ᱧᱩᱛᱩᱢ? ᱤᱧᱟᱹᱜ ᱧᱩᱛᱩᱢ ᱫᱚ ᱮᱞᱤᱥᱟ ᱠᱩᱢᱟᱨᱤ, ᱚᱲᱟᱜ ᱛᱟᱞᱮ ᱜᱟᱱᱰᱩ ᱯᱟᱦᱟᱲᱤ᱾ ᱟᱪᱪᱷᱟ᱾ ᱟᱨ ᱤᱧ ᱫᱚ ᱱᱚᱣᱟ ᱯᱨᱚᱛᱤᱭᱳᱜᱤᱛᱟ ᱨᱮ ᱵᱷᱟᱜᱽ ᱦᱟᱛᱟᱣ ᱞᱟᱹᱜᱤᱫ ᱫᱚ ᱤᱧ ᱫᱚ ᱯᱷᱟᱥᱴ ᱵᱟᱨᱤᱧ ᱯᱷᱮᱰ ᱠᱟᱱᱟ᱾ ᱟᱢᱟᱜ ᱫᱚ ᱪᱮᱫ ᱧᱩᱛᱩᱢ ᱠᱟᱱᱟ? ᱥᱳᱱᱟ ᱴᱩᱰᱩ᱾ ᱥᱳᱱᱟ ᱴᱩᱰᱩ᱾ ᱚᱲᱟᱜ ᱫᱚ? ᱜᱟᱱᱰᱩ ᱯᱟᱦᱟᱲᱤ᱾ ᱜᱟᱱᱰᱩ ᱯᱟᱦᱟᱲᱤ, ᱦᱟᱝ? ᱛᱚᱵᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱨ ᱟᱥᱚᱜ ᱠᱟᱹᱱᱟᱹᱧ ᱯᱟᱥᱮᱡ ᱱᱟᱯᱟᱭ ᱜᱮ ᱢᱮᱱᱟᱜ ᱯᱮᱭᱟ᱾ ᱟᱨ ᱱᱟᱯᱟᱭ ᱯᱮ ᱥᱮ ᱵᱟᱯᱮ ᱱᱟᱯᱟᱭᱟ, ᱠᱚᱢᱮᱱᱴ ᱨᱮ ᱱᱟᱦᱟᱜ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱛᱚᱵᱮ ᱜᱟᱛᱮ ᱠᱚ, ᱟᱯᱮ ᱥᱟᱱᱟᱢ ᱠᱚ ᱡᱚᱦᱟᱨ᱾ ᱟᱨ ᱟᱯᱮ ᱯᱮ ᱵᱟᱲᱟᱭ ᱜᱮ, ᱤᱧ ᱜᱮ ᱟᱠᱷᱤᱞᱮᱥ᱾ ᱟᱨ ᱟᱥᱚᱜ ᱠᱟᱹᱱᱟᱹᱧ ᱯᱟᱥᱮᱡ ᱟᱯᱮ ᱢᱮᱱᱟᱜ ᱯᱮᱭᱟ ᱡᱚᱛᱚ ᱠᱚ ᱟᱹᱰᱤ ᱵᱮᱥ᱾ ᱟᱨ ᱛᱮᱦᱮᱧ ᱫᱚ ᱢᱮᱞᱟ ᱧᱮᱞ ᱞᱤᱧ ᱦᱮᱡ ᱠᱟᱱᱟ᱾ ᱟᱨ ᱱᱚᱜᱼᱚ ᱱᱚᱣᱟ ᱨᱮ ᱫᱚᱠᱟᱱ ᱢᱮᱱᱟᱜᱼᱟ᱾ ᱟᱨ ᱱᱚᱣᱟ ᱢᱮᱞᱟ ᱫᱚ ᱦᱩᱭᱩᱜ ᱠᱟᱱᱟ ᱛᱟᱞᱯᱟᱦᱟᱲᱤ, ᱛᱟᱞᱯᱟᱦᱟᱲᱤ ᱢᱮᱞᱟ ᱠᱟᱱᱟ᱾ ᱟᱨ ᱯᱟᱹᱠᱩᱲ ᱡᱮᱞᱟ ᱨᱮ, ᱵᱞᱚᱠ ᱫᱚ ᱞᱤᱴᱤᱯᱟᱲᱟ ᱯᱟᱲᱟᱜ ᱠᱟᱱᱟ᱾ ᱟᱨ ᱱᱚᱸᱰᱮ ᱫᱚ ᱫᱤᱱ ᱨᱮ ᱟᱭᱢᱟ ᱞᱮᱠᱟᱱᱟᱜ ᱯᱨᱳᱜᱨᱟᱢ ᱢᱮᱱᱟᱜᱼᱟ, ᱴᱷᱤᱠ ᱜᱮᱭᱟ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱫᱚ ᱵᱤᱱᱟᱹ ᱥᱠᱤᱯ ᱛᱮ ᱱᱟᱦᱟᱜ ᱟᱞᱚᱯᱮ ᱧᱮᱞᱟ, ᱪᱮᱫᱟᱜ ᱥᱮ ᱢᱚᱡᱽ ᱢᱚᱡᱽ ᱯᱨᱳᱜᱨᱟᱢ ᱱᱚᱸᱰᱮ ᱧᱮᱞ ᱦᱚᱪᱚ ᱵᱚᱱᱟ᱾ ᱟᱨ ᱧᱤᱫᱟᱹ ᱥᱮᱫ ᱫᱚ ᱰᱨᱟᱢᱟ ᱢᱮᱞᱟ ᱢᱮᱱᱟᱜᱼᱟ, ᱟᱨ ᱞᱟᱜᱽᱬᱮ ᱮᱱᱮᱡ ᱢᱮᱱᱟᱜᱼᱟ ᱫᱤᱱ ᱨᱮ, ᱟᱨ ᱰᱚᱢ ᱰᱷᱚᱞ ᱵᱟᱫᱟ ᱢᱮᱱᱟᱜᱼᱟ, ᱟᱨ ᱢᱚᱦᱤᱞᱟ ᱟᱨ ᱯᱩᱨᱩᱥᱟᱜ ᱟᱜᱼᱥᱟᱨ ᱛᱩᱧ ᱢᱮᱱᱟᱜᱼᱟ, ᱴᱷᱤᱠ ᱜᱮᱭᱟ᱾ ᱟᱫᱚ ᱚᱱᱟ ᱤᱭᱟᱹᱛᱮ ᱱᱚᱣᱟ ᱨᱮᱱᱟᱜ ᱵᱮᱱᱟᱣ ᱛᱟᱦᱮᱱ ᱠᱟᱱᱟ᱾ ᱱᱚᱸᱰᱮ ᱫᱚᱠᱟᱱ ᱞᱤᱧ ᱦᱮᱡ ᱠᱟᱱᱟ, ᱫᱚᱠᱟᱱ ᱞᱤᱧ ᱦᱮᱡ ᱠᱟᱱᱟ, ᱪᱩᱭᱤᱝᱜᱟᱢ ᱞᱤᱧ ᱡᱚᱢ ᱞᱟᱹᱜᱤᱫ ᱵᱟᱨᱭᱟ ᱠᱟᱛᱮ, ᱟᱨ ᱮᱥᱠᱮ ᱵᱟᱫ ᱜᱮ ᱱᱟᱦᱟᱜ ᱚᱱᱛᱮ ᱜᱮᱞᱤᱧ ᱪᱟᱞᱟᱜᱼᱟ ᱟᱜᱼᱥᱟᱨ ᱛᱩᱧ ᱥᱮᱫ ᱜᱮ᱾ ᱟᱨ ᱱᱩᱭ ᱠᱚᱲᱟ ᱢᱮᱱᱟᱭᱟ, ᱢᱤᱫ ᱫᱚᱢ ᱦᱟᱭ ᱜᱚᱫ ᱠᱟᱜ ᱢᱮ᱾ ᱱᱚᱰᱮ ᱱᱤᱛᱚᱜ ᱱᱚᱛᱮ ᱧᱮᱞ ᱴᱷᱤᱠ ᱱᱚᱛᱮ ᱫᱚ ᱪᱮᱫ ᱵᱟᱹᱧ ᱦᱟᱭᱟ, ᱯᱩᱨᱟᱹ ᱧᱩᱛ ᱧᱮᱞᱚᱜ ᱠᱟᱱᱟ᱾ ᱢᱟ᱾ ᱦᱳᱭ ᱭᱟᱨ, ᱤᱱᱟᱹᱜ ᱧᱩᱛ ᱧᱮᱞ ᱴᱷᱤᱠ ᱧᱚᱜ᱾ ᱛᱚ ᱪᱩᱭᱤᱝᱜᱟᱢ ᱠᱚᱞᱤᱧ ᱡᱚᱢ ᱵᱟᱲᱟ ᱠᱮᱫᱟ ᱱᱤᱛᱚᱜ, ᱟᱨ ᱚᱱᱛᱮ ᱨᱮ ᱜᱚᱜᱚ ᱡᱚᱱᱟ ᱚᱱᱛᱮ ᱨᱮ ᱟᱜᱼᱥᱟᱨ ᱠᱚ ᱛᱩᱧ ᱮᱫᱟ, ᱚᱱᱛᱮ ᱜᱮᱞᱤᱧ ᱪᱟᱞᱟᱜ ᱠᱟᱱᱟ᱾ ᱟᱨ ᱩᱱᱠᱩ ᱱᱟᱦᱟᱜ ᱞᱤᱧ ᱧᱮᱞ ᱦᱚᱪᱚ ᱯᱮᱭᱟ ᱱᱟᱦᱟᱜ ᱚᱠᱟ ᱠᱚᱨᱮᱱ ᱠᱚ ᱦᱮᱡ ᱠᱟᱱᱟ ᱟᱜᱼᱥᱟᱨ ᱛᱩᱧ ᱞᱟᱹᱜᱤᱫ᱾ ᱟᱨ ᱵᱟᱵᱟ ᱡᱚᱱᱟ ᱫᱚᱠᱚ ᱛᱩᱧ ᱠᱮᱫᱟ ᱵᱟᱝᱢᱟ, ᱟᱞᱮ ᱛᱷᱚᱲᱟ ᱛᱟᱭᱱᱚᱢ ᱧᱚᱜ ᱞᱮᱱᱟ, ᱴᱷᱤᱠ ᱜᱮᱭᱟ, ᱚᱱᱟ ᱤᱭᱟᱹᱛᱮ ᱩᱱᱠᱩ ᱵᱟᱞᱮ ᱧᱮᱞ ᱛᱤᱭᱳᱜ ᱞᱮᱫ ᱠᱚᱣᱟ᱾ ᱟᱫᱚ ᱜᱚᱜᱚ ᱡᱚᱱᱟ ᱱᱚᱸᱰᱮ ᱠᱚ ᱛᱩᱧ ᱮᱫᱟ, ᱧᱮᱞ ᱧᱟᱢᱚᱜ ᱠᱟᱱᱟ ᱠᱚ᱾ ᱟᱨ ᱚᱱᱛᱮ ᱜᱮ ᱱᱟᱦᱟᱜ ᱞᱤᱧ ᱪᱟᱞᱟᱜ ᱠᱟᱱᱟ ᱱᱟᱦᱟᱜ ᱟᱹᱞᱤᱧ ᱟᱜᱼᱥᱟᱨ ᱛᱩᱧ ᱥᱮᱫ ᱜᱮ᱾ ᱧᱮᱞ ᱦᱚᱪᱚ ᱯᱮᱭᱟ ᱱᱟᱦᱟᱜ ᱪᱮᱫ ᱞᱮᱠᱟ ᱠᱚ ᱛᱩᱧ ᱮᱫᱟ, ᱡᱚᱥ ᱫᱟᱲᱮᱜ ᱠᱟᱱᱟ ᱠᱚ ᱥᱮ ᱵᱟᱝ᱾ ᱟᱨ ᱯᱨᱟᱭᱤᱡᱽ ᱫᱚ ᱵᱟᱹᱧ ᱵᱟᱲᱟᱭᱟ ᱛᱤᱱᱟᱹᱜ ᱠᱟᱱ ᱪᱚ, ᱢᱮᱱᱠᱷᱟᱱ ᱯᱨᱟᱭᱤᱡᱽ ᱢᱮᱱᱟᱜᱼᱟ᱾ ᱟᱨ ᱪᱚᱞᱚ ᱱᱟᱦᱟᱜ ᱩᱱᱠᱩ ᱱᱟᱦᱟᱜ ᱧᱮᱞ ᱦᱚᱪᱚ ᱵᱚᱱᱟ ᱱᱟᱦᱟᱜ ᱜᱚᱜᱚ ᱡᱚᱱᱟ ᱚᱠᱟ ᱠᱚᱨᱮᱱ ᱠᱚ ᱦᱮᱡ ᱠᱟᱱᱟ, ᱟᱨ ᱦᱩᱭ ᱫᱟᱲᱮᱭᱟᱜ ᱠᱷᱟᱡ ᱤᱧ ᱩᱯᱨᱩᱢᱤᱧ ᱠᱩᱞᱤ ᱠᱚᱣᱟ ᱩᱱᱠᱩᱣᱟᱜ, ᱚᱠᱟ ᱠᱚᱨᱮᱱ ᱠᱟᱱᱟ ᱠᱚ᱾ ᱟᱨ ᱪᱚᱞᱚ ᱱᱟᱦᱟᱜ ᱱᱚᱣᱟ ᱵᱷᱤᱰᱤᱭᱳ ᱱᱟᱦᱟᱜ ᱵᱟᱱᱟᱣ ᱵᱟᱱᱟᱣ ᱛᱟᱦᱮᱱ ᱯᱮ, ᱵᱤᱱᱟᱹ ᱥᱠᱤᱯ ᱛᱮ ᱧᱮᱞ ᱯᱮ᱾ ᱪᱮᱱᱮᱞ ᱨᱮᱯᱮ ᱱᱟᱣᱟ ᱠᱷᱟᱡ ᱪᱮᱱᱮᱞ ᱱᱟᱦᱟᱜ ᱥᱟᱵᱥᱠᱨᱟᱭᱤᱵ ᱯᱮ᱾ ᱪᱚᱞᱚ ᱛᱚᱵᱮ ᱴᱷᱤᱠ ᱜᱮᱭᱟ᱾ ᱛᱮᱦᱮᱧ ᱱᱚᱜᱼᱚᱭ ᱢᱮᱞᱟ ᱧᱮᱞ ᱞᱤᱧ ᱦᱮᱡ ᱠᱟᱱᱟ, ᱟᱨ ᱱᱤᱛ ᱯᱚᱭᱥᱟ ᱜᱮ ᱯᱮ ᱦᱚᱲ ᱞᱮ ᱦᱮᱡ ᱠᱟᱱᱟ᱾ ᱟᱨ ᱩᱱᱤᱴᱟᱜ ᱠᱚᱲᱟ ᱫᱚ ᱚᱱᱛᱮ ᱵᱟᱭᱤᱠ ᱮ ᱤᱫᱤ ᱟᱠᱟᱫ ᱛᱟᱞᱮᱭᱟ, ᱟᱨ ᱟᱹᱞᱤᱧ ᱫᱚ ᱱᱚᱛᱮ ᱨᱮ ᱢᱮᱱᱟᱜ ᱞᱤᱧᱟ᱾ ᱟᱨ ᱱᱚᱣᱟ ᱢᱮᱞᱟ ᱫᱚ ᱯᱟᱹᱠᱩᱲ ᱡᱮᱞᱟ ᱨᱮ ᱞᱤᱴᱤᱯᱟᱲᱟ ᱯᱨᱚᱠᱷᱚᱸᱰ ᱟᱨ ᱟᱹᱛᱩ ᱫᱚ ᱛᱟᱞᱯᱟᱲᱤ ᱠᱚ ᱢᱮᱛᱟᱜᱼᱟ᱾ ᱛᱚ ᱚᱱᱟ ᱯᱮ ᱧᱮᱞ ᱫᱟᱲᱮᱭᱟᱜᱼᱟ, ᱱᱤᱛᱚᱜ ᱞᱟᱜᱽᱬᱮ ᱮᱱᱮᱡ ᱦᱚᱸ ᱢᱮᱱᱟᱜᱼᱟ, ᱧᱤᱫᱟᱹ ᱰᱨᱟᱢᱟ ᱦᱚᱸ ᱢᱮᱱᱟᱜᱼᱟ᱾ ᱞᱟᱦᱟ ᱥᱮᱫ ᱞᱤᱧ ᱪᱟᱞᱟᱜ ᱠᱟᱱᱟ ᱱᱤᱛᱚᱜ ᱦᱟᱸᱜ᱾ ᱞᱟᱦᱟ ᱥᱮᱫ ᱨᱮ ᱢᱤᱫᱴᱮᱡ ᱴᱤᱢ ᱢᱮᱱᱟᱜᱼᱟ, ᱞᱟᱜᱽᱬᱮ ᱮᱱᱮᱡ ᱵᱟᱞᱟ ᱴᱤᱢ, ᱟᱫᱚ ᱚᱱᱛᱮ ᱜᱮᱞᱤᱧ ᱪᱟᱞᱟᱜ ᱠᱟᱱᱟ᱾ ᱛᱚ ᱜᱟᱛᱮ ᱠᱚ, ᱱᱤᱛ ᱫᱚ ᱟᱜᱼᱥᱟᱨ ᱛᱩᱧ ᱴᱷᱮᱡ ᱠᱷᱚᱡ ᱫᱚᱞᱮ ᱪᱟᱞᱟᱜ ᱠᱟᱱᱟ ᱢᱮᱞᱟ ᱥᱮᱫ, ᱚᱠᱟᱨᱮ ᱞᱟᱜᱽᱬᱮ ᱮᱱᱮᱡ ᱦᱩᱭᱩᱜ ᱠᱟᱱᱟ ᱟᱨ ᱰᱚᱢ ᱰᱷᱚᱞ ᱠᱚ ᱵᱟᱡᱟᱜ ᱠᱟᱱᱟ, ᱚᱸᱰᱮ ᱞᱮ ᱪᱟᱞᱟᱜ ᱠᱟᱱᱟ᱾ ᱟᱨ ᱚᱠᱟ ᱠᱚᱨᱮᱱ ᱠᱚ ᱟᱹᱜᱩ ᱠᱟᱫᱟ, ᱛᱤᱱᱟᱹᱜ ᱟᱠᱷᱲᱟ ᱠᱚ ᱟᱹᱜᱩ ᱠᱟᱫᱟ, ᱟᱨ ᱰᱚᱢ ᱰᱷᱚᱞ ᱠᱚ ᱚᱠᱟ ᱠᱚᱨᱮᱱ ᱠᱚ ᱢᱮᱱᱟᱜ ᱠᱚᱣᱟ, ᱚᱱᱟ ᱠᱚ ᱯᱩᱨᱟᱹ ᱱᱟᱦᱟᱜ ᱤᱧ ᱧᱮᱞ ᱦᱚᱪᱚ ᱯᱮᱭᱟ ᱱᱟᱦᱟᱜ᱾ ᱚᱱᱟ ᱤᱭᱟᱹᱛᱮ ᱱᱚᱣᱟ ᱵᱷᱤᱰᱤᱭᱳ ᱨᱮ ᱵᱮᱱᱟᱣ ᱠᱟᱛᱮ ᱥᱠᱤᱯ ᱧᱮᱞ ᱯᱮ᱾ ᱟᱨ ᱱᱩᱭ ᱟᱪᱪᱷᱟ ᱱᱚᱰᱮ ᱦᱮᱡ ᱠᱟᱛᱮ ᱪᱮᱫ ᱢᱚᱡᱟ ᱟᱹᱭᱠᱟᱹᱣ ᱫᱟ? ᱢᱤᱫ ᱵᱟᱨ ᱠᱟᱛᱷᱟ ᱵᱚᱱ ᱠᱩᱞᱤᱭᱟ ᱱᱩᱭᱴᱟᱜ ᱠᱚᱲᱟ ᱛᱟᱭᱱᱚᱢ ᱨᱮ ᱫᱮᱡ ᱠᱟᱱ᱾ ᱜᱟᱛᱮ ᱠᱚ ᱡᱚᱛᱚ ᱡᱚᱦᱟᱨ᱾ ᱱᱚᱰᱮ ᱦᱮᱡ ᱠᱟᱛᱮ ᱛᱷᱚᱲᱟ ᱪᱮᱫ ᱤᱧ ᱢᱮᱱᱟ, ᱵᱩᱡᱷᱟᱹᱣ ᱢᱚᱡᱽ ᱵᱟᱝ ᱟᱹᱭᱠᱟᱹᱜᱼᱟ᱾ ᱡᱟᱨᱣᱟ ᱠᱚᱢ ᱜᱮᱭᱟ, ᱛᱷᱚᱲᱟ ᱡᱟᱨᱣᱟ ᱧᱚᱜ ᱛᱟᱦᱮᱱ ᱠᱷᱟᱡ ᱡᱟᱨᱣᱟ, ᱡᱟᱨᱣᱟ ᱟᱠᱚ, ᱡᱟᱨᱣᱟ᱾ ᱡᱩᱫᱤ ᱡᱟᱨᱣᱟ ᱦᱩᱭ ᱞᱮᱱ ᱠᱷᱟᱡ ᱵᱚᱞᱮ, ᱦᱮᱸ, ᱢᱮᱞᱟ ᱢᱮᱞᱟ ᱟᱹᱭᱠᱟᱹᱜᱼᱟ᱾ ᱱᱤᱭᱟᱹ ᱠᱚ ᱜᱟᱹᱰᱤ ᱩᱫᱷᱟᱨ ᱢᱚᱛ ᱞᱮ ᱡᱟᱣ᱾ ᱛᱚ ᱱᱚᱜᱼᱚ ᱱᱚᱛᱮ ᱨᱮᱠᱚ ᱛᱩᱧ ᱫᱟ, ᱱᱚᱸᱰᱮ ᱯᱮᱭᱟ ᱜᱚᱜᱚ ᱡᱚᱱᱟᱧ ᱧᱮᱞ ᱧᱟᱢᱮᱫ ᱠᱚᱣᱟ᱾ ᱟᱨ ᱡᱚᱥ ᱫᱟᱲᱮᱜ ᱠᱟᱱᱟ ᱠᱚ ᱥᱮ ᱵᱟᱝ ᱱᱟᱦᱟᱜ ᱱᱚᱸᱰᱮ ᱧᱮᱞ ᱠᱚᱣᱟ ᱵᱚᱱ᱾ ᱟᱨ ᱚᱠᱚᱭ ᱴᱷᱮᱱ ᱱᱟᱦᱟᱜ ᱡᱚᱥᱟ ᱩᱱᱠᱩᱣᱟᱜ ᱩᱯᱨᱩᱢ ᱱᱟᱦᱟᱜ ᱵᱚᱱ ᱠᱩᱞᱤ ᱠᱚᱣᱟ, ᱴᱷᱤᱠ ᱜᱮᱭᱟ? ᱱᱚᱸᱰᱮ ᱯᱮ ᱧᱮᱞ ᱫᱟᱲᱮᱭᱟᱠᱚᱣᱟ᱾ ᱱᱤᱛ ᱦᱟᱹᱵᱤᱡ ᱫᱚ ᱯᱮᱭᱟ ᱜᱮᱠᱚ ᱦᱮᱡ ᱠᱟᱱᱟ, ᱟᱫᱚ ᱦᱩᱭ ᱫᱟᱲᱮᱭᱟᱜ ᱯᱟᱥᱮᱡ ᱟᱨᱦᱚᱸ ᱠᱚ ᱦᱤᱡᱩᱜ᱾ ᱟᱨ ᱱᱚᱛᱮ ᱨᱮ ᱫᱚᱨᱥᱚᱠ ᱠᱚ ᱢᱮᱱᱟᱜ ᱠᱚᱣᱟ, ᱧᱮᱧᱮᱞ ᱠᱚ ᱦᱮᱡ ᱵᱟᱲᱟᱣ ᱠᱟᱱᱟ᱾ यूट्यूब में भेजिए, चैनल का नाम बताइए। अखिलेश किस्कू ऑफिशियल। ᱚᱸᱰᱮ ᱯᱮᱭᱟ ᱜᱚᱜᱚ ᱡᱚᱱᱟ ᱠᱚ ᱪᱟᱞᱟᱣ ᱠᱟᱱᱟ, ᱟᱫᱚ ᱵᱟᱠᱚ ᱡᱚᱥ ᱠᱟᱫᱟ ᱯᱟᱥᱮᱡ᱾ ᱡᱚᱥ ᱤᱭᱟᱹ ᱛᱮᱜᱮᱢ ᱫᱟᱲ ᱛᱟᱦᱮᱸ᱾ ᱟᱢᱟᱜ ᱫᱚ ᱪᱮᱫ ᱧᱩᱛᱩᱢ ᱠᱟᱱᱟ? ᱥᱳᱱᱟ ᱴᱩᱰᱩ᱾ ᱥᱳᱱᱟ ᱴᱩᱰᱩ᱾ ᱚᱲᱟᱜ ᱫᱚ? ᱜᱟᱱᱰᱩ ᱯᱟᱦᱟᱲᱤ᱾ ᱜᱟᱱᱰᱩ ᱯᱟᱦᱟᱲᱤ, ᱦᱟᱝ? ᱟᱨ ᱱᱚᱰᱮ ᱫᱚ ᱟᱢ ᱫᱚ ᱯᱷᱟᱥᱴ ᱵᱟᱨ ᱜᱮᱢ ᱯᱷᱮᱰ ᱠᱟᱱᱟ ᱥᱮ ᱟᱨᱦᱚᱸ ᱚᱸᱰᱮᱢ ᱯᱷᱮᱰ ᱵᱟᱲᱟᱣ ᱠᱟᱱᱟ ᱞᱟᱦᱟᱛᱮ, ᱵᱚᱞᱮ ᱚᱠᱟ ᱢᱮᱞᱟ ᱦᱩᱭᱩᱜ ᱠᱟᱱ ᱛᱟᱦᱮᱸᱫ? ᱦᱮᱸ ᱜᱮ᱾ ᱯᱨᱚᱛᱷᱚᱢ, ᱦᱟᱝ? ᱦᱮᱸ, ᱯᱨᱚᱛᱷᱚᱢ᱾ ᱚ, ᱟᱨ ᱟᱢᱟᱜ ᱧᱩᱛᱩᱢ? ᱤᱧᱟᱹᱜ ᱧᱩᱛᱩᱢ ᱫᱚ ᱮᱞᱤᱥᱟ ᱠᱩᱢᱟᱨᱤ᱾ ᱚᱲᱟᱜ ᱛᱟᱞᱮ ᱜᱟᱱᱰᱩ ᱯᱟᱦᱟᱲᱤ᱾ ᱟᱨ ᱤᱧ ᱫᱚ ᱱᱚᱣᱟ ᱯᱨᱚᱛᱤᱭᱳᱜᱤᱛᱟ ᱨᱮ ᱵᱷᱟᱜᱽ ᱦᱟᱛᱟᱣ ᱞᱟᱹᱜᱤᱫ ᱫᱚ ᱤᱧ ᱫᱚ ᱯᱷᱟᱥᱴ ᱵᱟᱨᱤᱧ ᱯᱷᱮᱰ ᱠᱟᱱᱟ᱾ ᱟᱪᱪᱷᱟ, ᱯᱷᱟᱥᱴ ᱵᱟᱨ, ᱦᱟᱝ? ᱦᱮᱸ᱾ ᱟᱨ ᱟᱢᱟᱜ ᱧᱩᱛᱩᱢ? ᱤᱧᱟᱹᱜ ᱫᱚ ᱨᱟᱫᱷᱟᱢᱚᱱᱤ᱾ ᱨᱟᱫᱷᱟᱢᱚᱱᱤ᱾ ᱚᱲᱟᱜ ᱫᱚ? ᱜᱟᱱᱰᱩ ᱯᱟᱦᱟᱲᱤ᱾ ᱚ, ᱟᱫᱚ ᱛᱤᱦᱤᱧ ᱚᱱᱠᱟ ᱱᱚᱣᱟ ᱦᱩᱭᱱᱟ, ᱜᱚᱜᱚ ᱡᱚᱱᱚᱣᱟᱜ ᱟᱜᱼᱥᱟᱨ ᱛᱩᱧ, ᱟᱫᱚ ᱟᱯᱮ ᱯᱮᱭᱟ ᱜᱮᱯᱮ ᱯᱷᱮᱰ ᱞᱮᱱᱟ ᱥᱮ ᱟᱨᱦᱚᱸ ᱠᱚ ᱛᱟᱦᱮᱸ ᱠᱟᱱᱟ? ᱱᱤᱱᱟᱹᱜ ᱜᱮᱠᱚ ᱯᱷᱮᱰ ᱞᱮᱱᱟ ᱛᱤᱦᱤᱧ ᱫᱚ᱾ ᱤᱧ ᱫᱚ ᱟᱹᱰᱤ ᱟᱭᱢᱟ ᱵᱚᱪᱷᱚᱨᱤᱧ ᱤᱫᱤ ᱠᱟᱫᱟ, 14-15 ᱵᱚᱪᱷᱚᱨ, ᱜᱷᱟᱱᱮ ᱰᱩᱢᱨᱤᱭᱟ ᱨᱮ, ᱜᱷᱟᱱᱮ ᱱᱚᱰᱮ ᱠᱷᱚᱡ᱾ ᱟᱪᱪᱷᱟ, ᱟᱪᱪᱷᱟ, ᱦᱮᱸ᱾ ᱩᱱᱟᱹᱜ ᱫᱤᱱ ᱠᱷᱚᱡ ᱤᱧ ᱤᱫᱤ ᱠᱟᱫᱟ, 14-15 ᱵᱚᱪᱷᱚᱨ ᱵᱚᱞᱮ ᱤᱧ ᱯᱨᱟᱭᱤᱡᱽ ᱵᱷᱟᱜᱽ ᱤᱧ ᱦᱟᱛᱟᱣ ᱠᱟᱫᱟ᱾ ᱟᱪᱪᱷᱟ᱾ ᱟᱫᱚ ᱱᱮᱥ ᱫᱚ ᱚᱱᱮ ᱛᱩᱧ ᱠᱟᱛᱮ ᱦᱚᱸ ᱚᱠᱟ ᱞᱮᱠᱟᱧ ᱛᱩᱧ ᱠᱮᱫᱟ, ᱵᱟᱝ ᱵᱤᱫ ᱞᱮᱱᱟ᱾ ᱟᱪᱪᱷᱟ, ᱡᱚᱥ ᱠᱟᱛᱮ ᱦᱚᱸ᱾ ᱚᱱᱮ ᱪᱮᱛᱟᱱ ᱛᱮᱧ ᱛᱩᱧ ᱠᱮᱫᱟ, ᱟᱨ ᱵᱟᱠᱷᱟᱡ ᱫᱚ ᱵᱟᱹᱧ ᱵᱮᱠᱟᱨ ᱵᱟᱲᱟᱜᱼᱟ ᱤᱧ ᱫᱚ᱾ ᱟᱪᱪᱷᱟ᱾ ᱟᱨ ᱛᱚᱵᱮ ᱡᱚᱥ ᱫᱚ ᱟᱢ ᱡᱚᱥ ᱠᱟᱫᱟ, ᱦᱟᱝ? ᱦᱮᱸ, ᱯᱷᱟᱥᱴ ᱫᱚ ᱤᱧ ᱡᱚᱥ ᱠᱟᱫᱟ᱾ ᱟᱨ ᱥᱮᱠᱮᱱᱰ ᱫᱚ ᱟᱢ? ᱦᱮᱸ᱾ ᱟᱪᱪᱷᱟ, ᱱᱚᱣᱟ ᱱᱚᱰᱮ ᱯᱮ ᱛᱩᱧ ᱠᱮᱫᱟ, ᱟᱜᱼᱥᱟᱨ ᱛᱩᱧ᱾ ᱟᱫᱚ ᱵᱚᱞᱮ ᱚᱲᱟᱜ ᱨᱮᱦᱚᱸ ᱱᱚᱝᱠᱟ ᱜᱮᱯᱮ ᱯᱨᱮᱠᱴᱤᱥ ᱵᱟᱲᱟᱭᱮᱫ ᱠᱟᱱ ᱛᱟᱦᱮᱱᱟ ᱛᱩᱧ ᱵᱟᱲᱟ ᱥᱮ? ᱵᱟᱝ᱾ ᱯᱨᱮᱠᱴᱤᱥ ᱵᱚᱞᱮ ᱫᱚ ᱵᱟᱹᱱᱩᱜ ᱛᱟᱞᱮᱭᱟ᱾ ᱟᱞᱮ ᱫᱚ ᱯᱷᱟᱥᱴ ᱵᱟᱨ ᱨᱮ ᱡᱟᱦᱟᱸ ᱨᱮ ᱯᱨᱚᱛᱤᱭᱳᱜᱤᱛᱟ ᱵᱷᱟᱜᱽ ᱦᱩᱭᱩᱜᱼᱟ, ᱚᱸᱰᱮ ᱵᱷᱟᱜᱽ ᱦᱟᱛᱟᱣ ᱞᱮ ᱪᱟᱞᱟᱜ ᱠᱟᱱᱟ᱾ ᱟᱪᱪᱷᱟ, ᱟᱪᱪᱷᱟ᱾ ᱡᱮᱭᱥᱮ ᱛᱤᱦᱤᱧ ᱦᱩᱭᱱᱟ, ᱛᱚ ᱵᱤᱱᱟᱹ ᱯᱨᱮᱠᱴᱤᱥ ᱠᱟᱛᱮ ᱜᱮᱞᱮ ᱦᱮᱡ ᱮᱱᱟ᱾ ᱟᱪᱪᱷᱟ, ᱵᱚᱞᱮ ᱮᱭᱥᱮ, ᱦᱮᱸ, ᱰᱟᱭᱨᱮᱠᱴ? ᱦᱮᱸ, ᱮᱭᱥᱮ ᱰᱟᱭᱨᱮᱠᱴ ᱞᱮ ᱦᱮᱡ ᱮᱱᱟ᱾ ᱚ᱾ ᱟᱨ ᱪᱮᱫ ᱠᱚ ᱢᱮᱱᱟ, ᱟᱜᱟᱨ ᱱᱚᱝᱠᱟ ᱟᱨᱦᱚᱸ ᱡᱟᱦᱟᱸ ᱨᱮ ᱦᱩᱭ ᱵᱟᱲᱟᱜ ᱠᱷᱟᱡ, ᱟᱫᱚ ᱚᱸᱰᱮ ᱦᱚᱸ ᱪᱟᱞᱟᱣ ᱵᱟᱲᱟᱣ ᱠᱟᱱᱟ ᱯᱮ ᱥᱮ? ᱪᱟᱞᱟᱜ ᱟᱞᱮ, ᱵᱟᱰᱟᱭ ᱧᱟᱢ ᱞᱮᱠᱷᱟᱡ ᱞᱮ᱾ ᱵᱟᱝ, ᱵᱚᱞᱮ ᱞᱟᱦᱟ ᱛᱮ ᱵᱚᱞᱮ? ᱤᱧ ᱫᱚ ᱪᱟᱞᱟᱣ ᱜᱮ᱾ ᱟᱢ ᱢᱟ ᱩᱱᱠᱤᱱ ᱫᱚ ᱵᱟᱝ᱾ ᱤᱧ ᱫᱚ ᱪᱟᱞᱟᱣ ᱜᱮ᱾ ᱟᱪᱪᱷᱟ᱾ ᱟᱨ ᱱᱚᱰᱮ ᱚᱠᱟ ᱦᱩᱭᱱᱟ, ᱱᱚᱜᱼᱚᱭ ᱛᱮ ᱛᱩᱧ ᱠᱮᱫ ᱯᱮ ᱱᱤᱛᱚᱜ, ᱟᱫᱚ ᱱᱚᱣᱟ ᱨᱮ ᱯᱷᱟᱨᱥᱴ ᱯᱨᱟᱭᱤᱡᱽ ᱫᱚ ᱛᱤᱱᱟᱹᱜ ᱠᱟᱱᱟ? ᱚᱱᱟ ᱫᱚ ᱵᱟᱞᱮ ᱵᱩᱡᱷᱟᱹᱣ ᱵᱟᱞᱮ ᱵᱩᱡᱷᱟᱹᱣ ᱠᱟᱫᱟ᱾ ᱦᱮᱸ᱾ ᱴᱷᱤᱠ ᱜᱮᱭᱟ, ᱟᱪᱪᱷᱟ, ᱟᱭᱢᱟ ᱟᱭᱢᱟ ᱥᱟᱨᱦᱟᱣ ᱱᱚᱣᱟ ᱤᱱᱴᱟᱨᱵᱷᱤᱭᱩ ᱮᱢ ᱞᱟᱹᱜᱤᱫ ᱠᱟᱹᱴᱤᱡ ᱯᱟᱨᱟ, ᱴᱷᱤᱠ ᱜᱮᱭᱟ? ᱦᱮᱸ ᱢᱟ, ᱟᱭᱢᱟ ᱟᱭᱢᱟ ᱥᱟᱨᱦᱟᱣ᱾ ᱦᱮᱸ, ᱠᱟᱴ ᱠᱚ ᱡᱚᱥ ᱞᱮᱫ ᱱᱩᱠᱩ ᱫᱚ᱾ ᱱᱚᱣᱟ ᱥᱮᱠᱮᱱᱰ ᱨᱟᱣᱩᱱᱰ ᱠᱚ ᱛᱩᱧ ᱫᱟ, ᱯᱷᱟᱨᱥᱴ ᱨᱟᱣᱩᱱᱰ ᱫᱚ ᱵᱟᱠᱚ ᱡᱚᱥ ᱫᱟᱲᱮᱭᱟᱫᱟ, ᱚᱱᱟ ᱤᱭᱟᱹᱛᱮ ᱛᱷᱚᱲᱟ ᱞᱟᱦᱟ ᱧᱚᱜ ᱠᱟᱜ ᱠᱚᱣᱟ ᱠᱚ ᱟᱨ ᱞᱟᱦᱟ ᱧᱚᱜ ᱠᱷᱚᱡ ᱠᱚ ᱛᱩᱧ ᱫᱟ᱾ ᱪᱮᱛᱟᱱ ᱧᱚᱜ ᱤᱭᱟᱹ ᱵᱮᱱ᱾ ᱟᱨᱟᱜ ᱠᱚᱭᱚᱜ ᱯᱮ, ᱟᱯᱮ ᱠᱷᱩᱱᱴᱤ ᱯᱮ ᱠᱚᱭᱚᱜ, ᱤᱭᱟᱹ ᱯᱮ ᱠᱚᱭᱚᱜ ᱠᱟᱱ ᱵᱟᱞᱟ᱾ ᱟᱨᱟᱜ ᱠᱷᱚᱡ ᱪᱮᱛᱟᱱ ᱜᱮ, ᱦᱟᱱᱛᱮ ᱵᱤᱨ ᱪᱮᱛᱟᱱ ᱜᱮ ᱥᱮ᱾ ᱢᱚᱱᱮ ᱞᱟᱜᱟᱣ ᱠᱟᱛᱮ᱾ ᱵᱟᱠᱷᱟᱡ ᱫᱚ᱾ ᱠᱷᱟᱹᱞᱤ ᱚᱨ ᱠᱟᱛᱮ ᱞᱟᱦᱟ ᱥᱮᱫ ᱰᱷᱮᱠᱟ ᱠᱚᱫᱚ ᱵᱟᱝ ᱦᱩᱭᱩᱜᱼᱟ᱾ ᱵᱟᱧᱪᱟᱣ ᱥᱟᱵ ᱠᱟᱜ ᱢᱮ᱾ ᱞᱟᱞ ᱜᱮ᱾ ᱛᱚ ᱱᱤᱛᱚᱜ ᱥᱟᱨ ᱪᱟᱵᱟᱭᱮᱱ ᱛᱟᱠᱚᱣᱟ, ᱵᱟᱠᱚ ᱡᱚᱥ ᱫᱟᱲᱮᱭᱟᱫᱟ᱾ ᱟᱨ ᱢᱤᱫ ᱪᱟᱱᱥ ᱠᱚ ᱮᱢᱟ ᱠᱚᱣᱟ᱾ ᱟᱭ ᱜᱚ᱾ ᱦᱟᱱᱟᱴᱟᱜ ᱫᱚ ᱵᱟᱝ ᱦᱩᱭᱩᱜᱼᱟ᱾ ᱱᱚᱣᱟᱴᱟᱜ ᱯᱤᱸᱰᱟᱹ, ᱱᱚᱣᱟᱴᱟᱜ ᱯᱤᱸᱰᱟᱹ, ᱚᱱᱟ ᱱᱟᱞᱟ᱾ ᱭᱟ, ᱯᱩᱨᱤ᱾ ᱟᱹᱣᱨᱤ᱾ ᱟᱨ ᱱᱚᱛᱮ ᱫᱚ ᱢᱮᱱᱟᱜᱼᱟ, ᱱᱚᱛᱮ ᱫᱚ ᱪᱩᱲᱤ ᱠᱚ ᱫᱚᱠᱟᱱ ᱵᱟᱲᱟ ᱥᱟᱡᱟᱣ ᱠᱟᱫᱟ᱾ ᱟᱨ ᱱᱚᱣᱟ ᱱᱟᱠᱷᱟ ᱫᱚ ᱪᱚᱯᱯᱚᱞ ᱠᱚ ᱢᱮᱱᱟᱜᱼᱟ᱾ ᱟᱨ ᱱᱚᱣᱟ ᱱᱚᱛᱮ ᱫᱚ ᱢᱮᱱᱟᱜᱼᱟ, ᱞᱟᱹᱰᱩ ᱠᱚ ᱢᱮᱱᱟᱜᱼᱟ ᱱᱚᱛᱮ ᱫᱚ᱾ ᱟᱨ ᱱᱚᱛᱮ ᱫᱚ ᱠᱷᱟᱹᱞᱤ ᱧᱚᱜ ᱜᱮᱭᱟ, ᱪᱮᱫᱟᱜ ᱛᱮ ᱦᱟᱱᱟ ᱱᱟᱠᱷᱟ ᱨᱮ ᱦᱩᱭᱩᱜ ᱠᱟᱱᱟ ᱤᱭᱟᱹ ᱫᱚ, ᱞᱟᱜᱽᱬᱮ ᱮᱱᱮᱡ ᱫᱚ᱾ ᱟᱨ ᱱᱚᱰᱮ ᱢᱤᱫᱴᱮᱡ ᱥᱟᱨ ᱢᱮᱱᱟᱭ ᱛᱟᱞᱮᱭᱟ, ᱥᱟᱨ ᱦᱚᱸᱭ ᱦᱮᱡ ᱮᱱᱟ᱾ ᱪᱮᱫ ᱞᱮᱠᱟ ᱢᱚᱡᱟ ᱵᱩᱡᱷᱟᱹᱜ ᱠᱟᱱᱟ ᱥᱮ ᱵᱟᱝ? ᱟᱹᱰᱤ ᱢᱚᱡᱟ᱾ ᱟᱹᱰᱤ ᱢᱚᱡᱟ? ᱛᱤᱱᱟᱹᱜ ᱢᱚᱡᱟ ᱮᱱᱦᱚᱸ? ᱟᱨ ᱛᱤᱱᱟᱹᱜ ᱮᱢ ᱨᱚᱲᱟ? ᱨᱚᱲ ᱢᱮ ᱛᱮ᱾ ᱯᱩᱨᱟᱹᱯᱩᱨᱤ ᱢᱚᱡᱟ᱾ ᱯᱩᱨᱟᱹᱯᱩᱨᱤ ᱢᱚᱡᱟ? ᱦᱮᱸ᱾ ᱛᱚᱵᱮ ᱟᱹᱰᱤ ᱢᱚᱡᱟ ᱞᱮ ᱟᱹᱭᱠᱟᱹᱣ ᱠᱮᱫᱟ᱾ ᱟᱨ ᱱᱚᱛᱮ ᱯᱮ ᱧᱮᱞᱮᱫ ᱠᱟᱱ, ᱱᱚᱛᱮ ᱫᱚ ᱦᱟᱹᱴᱭᱟᱹ ᱠᱚ ᱞᱟᱜᱟᱜ ᱠᱟᱱᱟ, ᱴᱷᱤᱠ ᱜᱮᱭᱟ? ᱚᱱᱛᱮ ᱦᱟᱹᱴᱭᱟᱹ ᱵᱟᱲᱟᱭᱟᱠᱚ ᱱᱚᱛᱮ ᱨᱮᱫᱚ, ᱨᱚᱵᱤᱵᱟᱨ ᱫᱤᱱ ᱱᱚᱛᱮ ᱨᱮ ᱦᱟᱹᱴᱭᱟᱹ ᱦᱩᱭᱩᱜᱼᱟ᱾ ᱟᱨ ᱚᱱᱟ ᱤᱭᱟᱹᱛᱮ ᱱᱚᱛᱮ ᱫᱚ ᱠᱷᱟᱹᱞᱤ ᱜᱮ ᱦᱩᱭᱩᱜ ᱠᱟᱱᱟ᱾ ᱟᱨ ᱢᱮᱞᱟ ᱫᱚ ᱦᱟᱱᱟ ᱱᱟᱠᱷᱟ ᱨᱮ ᱦᱩᱭᱩᱜ ᱠᱟᱱᱟ, ᱴᱷᱤᱠ ᱜᱮᱭᱟ? ᱟᱫᱚ ᱚᱱᱛᱮ ᱱᱟᱦᱟᱜ ᱞᱮ ᱪᱟᱞᱟᱜᱼᱟ ᱱᱟᱦᱟᱜ ᱱᱤᱛᱚᱜ, ᱟᱨ ᱚᱱᱛᱮᱱᱟᱜ ᱢᱮᱞᱟ ᱞᱮ ᱧᱮᱞ ᱦᱚᱪᱚ ᱯᱮᱭᱟ ᱪᱮᱫ ᱞᱮᱠᱟ᱾